ᱟᱢᱮᱢ ᱨᱟᱜ ᱦᱚᱪᱚ ᱠᱤᱫᱤᱧᱟ᱾ ᱠᱟᱹᱭ ᱫᱚ ᱟᱢᱟᱜ ᱮᱠᱞᱟ ᱫᱚ ᱵᱟᱝ ᱠᱟᱱᱟ, ᱤᱧᱟᱹᱜ ᱦᱚᱸ ᱢᱮᱱᱟᱜᱼᱟ᱾ ᱪᱮᱫᱟᱜ ᱥᱮ ᱡᱤᱣᱤ ᱠᱷᱚᱱ ᱦᱚᱸ ᱵᱟᱹᱲᱛᱤᱧ ᱫᱩᱞᱟᱹᱲᱟᱫ ᱢᱮ ᱛᱟᱦᱮᱸᱫ, ᱟᱨ ᱚᱱᱟ ᱜᱮ ᱦᱩᱭᱩᱜ ᱠᱟᱱᱟ ᱤᱧ ᱴᱷᱮᱱ ᱡᱷᱚᱛᱚ ᱠᱷᱚᱱᱟᱜ ᱢᱟᱨᱟᱝ ᱠᱟᱹᱭ ᱫᱚ᱾ ᱵᱟᱹᱧ ᱵᱟᱲᱟᱭ ᱛᱟᱦᱮᱸᱫ ᱵᱟᱹᱲᱛᱤ ᱫᱩᱞᱟᱹᱲ ᱜᱮ ᱫᱩᱠᱮ ᱥᱤᱨᱡᱟᱹᱣᱟ᱾ ᱛᱮᱦᱮᱧ ᱮᱱᱟᱧ ᱵᱟᱰᱟᱭ ᱠᱮᱫᱟ, ᱫᱩᱞᱟᱹᱲ ᱛᱮ ᱟᱸᱫᱷᱟ ᱠᱟᱛᱮ ᱡᱷᱚᱛᱚᱣᱟᱜ ᱤᱧ ᱮᱢ ᱪᱟᱵᱟᱣᱟᱫ ᱢᱮᱭᱟ᱾ ᱤᱧ ᱴᱷᱮᱱ ᱟᱫᱚ ᱪᱮᱫ ᱜᱮ ᱥᱟᱨᱮᱡ ᱵᱟᱹᱱᱩᱜᱼᱟ᱾ ᱢᱮᱱ ᱞᱮᱠᱷᱟᱱ ᱠᱷᱟᱹᱞᱤ ᱤᱧᱟᱹᱜ ᱦᱚᱲᱢᱚ ᱥᱟᱡᱽ ᱡᱤᱣᱤ ᱥᱩᱢᱩᱱ ᱜᱮ ᱥᱟᱨᱮᱡ ᱟᱠᱟᱱᱟ᱾ ᱤᱧᱟᱹᱜ ᱢᱚᱱᱮ ᱱᱤᱛᱚᱜ ᱠᱩᱠᱞᱤ ᱛᱮ ᱯᱮᱨᱮᱡᱚᱜ ᱠᱟᱱᱟ, ᱢᱮᱱᱠᱷᱟᱱ ᱛᱮᱞᱟ ᱮᱢᱚᱜ ᱞᱮᱠᱟᱱ ᱚᱠᱚᱭ ᱦᱚᱲ ᱜᱮ ᱵᱟᱹᱱᱩᱜ ᱟᱱ ᱠᱚᱣᱟ᱾ ᱱᱤᱛ ᱮᱱᱟᱧ ᱵᱩᱡᱷᱟᱹᱣ ᱮᱫᱟ, ᱱᱚᱣᱟ ᱫᱷᱟᱹᱨᱛᱤ ᱨᱮ ᱚᱠᱚᱭ ᱜᱮ ᱚᱠᱚᱭ ᱞᱟᱹᱜᱤᱫ ᱵᱟᱝ ᱠᱚ ᱦᱮᱡ ᱟᱠᱟᱱᱟ᱾ ᱵᱚᱭᱦᱟ, ᱡᱟᱦᱟᱸ ᱪᱟᱞᱟᱣ ᱟᱠᱟᱱᱟ, ᱚᱱᱟ ᱩᱭᱦᱟᱹᱨ ᱠᱟᱛᱮ ᱢᱚᱱᱮ ᱟᱞᱚᱢ ᱟᱛᱟᱨ ᱨᱚᱸᱜᱚᱭ ᱛᱟᱢᱟ᱾ ᱟᱢ ᱪᱷᱟᱰᱟ ᱮᱴᱟᱜ ᱦᱚᱲ ᱵᱩᱡᱷᱟᱹᱣ ᱢᱟᱲᱟᱝ ᱨᱮ ᱟᱢ ᱢᱟᱲᱟᱝ ᱵᱩᱡᱷᱟᱹᱜ ᱢᱮ᱾ ᱮᱴᱟᱜ ᱦᱚᱲ ᱦᱩᱫᱤᱥ ᱮᱢ ᱢᱟᱲᱟᱝ ᱨᱮ ᱟᱢ ᱢᱟᱲᱟᱝ ᱦᱩᱫᱤᱥᱚᱜ ᱢᱮ᱾ ᱧᱮᱧᱮᱞ ᱢᱮᱫ ᱛᱟᱦᱮᱱ ᱛᱩᱞᱩᱡ ᱡᱩᱫᱤ ᱢᱮᱫ ᱮᱢ ᱡᱚᱢ ᱛᱟᱢᱟ, ᱮᱱᱠᱷᱟᱱ ᱪᱟᱸᱫᱚ ᱵᱚᱸᱜᱟ ᱦᱚᱸᱭ ᱵᱟᱭᱨᱤᱭᱟᱢᱟ᱾ ᱡᱟᱹᱥᱛᱤ ᱡᱩᱫᱤᱢ ᱫᱩᱞᱟᱹᱲ ᱟᱠᱟᱫᱟ, ᱟᱢ ᱞᱟᱹᱜᱤᱫ ᱫᱩᱠ ᱫᱚ ᱵᱟᱠᱷᱨᱟ ᱫᱚᱦᱚ ᱜᱮ ᱢᱮᱱᱟᱜᱼᱟ᱾ ᱛᱮᱦᱮᱧ ᱢᱤᱫᱴᱟᱝ ᱠᱟᱛᱷᱟ ᱦᱩᱫᱤᱥ ᱞᱮᱠᱟ ᱨᱮᱵᱮᱫ ᱫᱚᱦᱚᱭ ᱢᱮ, ᱫᱩᱞᱟᱹᱲ ᱵᱟᱫᱟᱞ ᱛᱮ ᱟᱢᱤᱡ ᱫᱩᱞᱟᱹᱲᱤᱭᱟᱹ ᱟᱢᱟᱜ ᱱᱩᱱᱟᱹᱜ ᱢᱟᱨᱟᱝ ᱴᱷᱟᱶ ᱟᱞᱚᱢ ᱮᱢᱟᱭᱟ, ᱡᱟᱦᱟᱸ ᱠᱷᱟᱹᱛᱤᱨ ᱟᱢᱟᱜ ᱛᱟᱦᱮᱱ ᱴᱷᱟᱶ ᱵᱟᱝ ᱛᱟᱦᱮᱱᱟ᱾ ᱢᱮᱫ ᱫᱟᱜ ᱡᱚᱫ ᱠᱟᱛᱮ ᱛᱤᱸᱜᱩ ᱠᱮᱴᱮᱡᱚᱜ ᱢᱮ ᱵᱚᱭᱦᱟ᱾ ᱡᱟᱦᱟᱸᱭ ᱟᱢᱟᱜ ᱢᱮᱫ ᱫᱟᱜ ᱢᱚᱦᱚᱛ ᱵᱟᱭ ᱵᱩᱡᱷᱟᱹᱣ ᱫᱟᱲᱮ ᱠᱟᱣᱫᱟ, ᱩᱱᱤ ᱵᱩᱡᱷᱟᱹᱣ ᱫᱚ ᱟᱢ ᱟᱞᱚᱢ ᱪᱟᱞᱟᱜᱼᱟ᱾ ᱤᱧ ᱠᱟᱛᱷᱟᱧ ᱮᱢᱟᱢ ᱠᱟᱱᱟ, ᱟᱢᱟᱜ ᱢᱮᱲᱦᱮᱫ ᱛᱤ ᱢᱮᱲᱦᱮᱫ ᱡᱟᱸᱜᱟ ᱠᱟᱴ ᱞᱮᱠᱟ ᱛᱤᱸᱜᱩᱱ ᱢᱮ᱾ ᱢᱤᱫ ᱫᱤᱱ ᱦᱤᱞᱳᱜ ᱩᱱᱤ ᱟᱢᱟᱜ ᱫᱩᱞᱟᱹᱲ ᱞᱟᱹᱜᱤᱫ ᱟᱢᱟᱜ ᱡᱟᱸᱜᱟ ᱯᱷᱮᱰ ᱨᱮ ᱢᱮᱫ ᱫᱟᱜ ᱮ ᱡᱚᱨᱚᱭᱟ, ᱟᱨ ᱮᱱᱦᱤᱞᱳᱜ ᱫᱚ ᱚᱱᱟ ᱢᱮᱫ ᱫᱟᱜ ᱛᱮ ᱟᱢᱟᱜ ᱚᱱᱛᱚᱨ ᱢᱤᱫ ᱩᱰᱟᱹᱝ ᱦᱚᱸ ᱵᱟᱝ ᱞᱚ ᱛᱚᱨᱚᱡᱚᱜᱼᱟ᱾ ᱵᱚᱸᱜᱟ ᱵᱟᱨᱟᱠ ᱟᱭᱳ ᱵᱟᱵᱟ ᱥᱮᱵᱟ ᱠᱤᱱ ᱢᱮ, ᱩᱱᱠᱤᱱᱟᱜ ᱛᱷᱩᱢ ᱫᱟᱲᱮ ᱟᱢᱟᱜ ᱦᱚᱲᱢᱚ ᱨᱮ ᱛᱟᱦᱮᱱᱟ᱾ ᱩᱱᱠᱤᱱ ᱫᱩᱞᱟᱹᱲ ᱪᱟᱞᱟᱠᱤᱱ ᱢᱮ᱾ ᱧᱮᱞᱟᱢ, ᱟᱹᱠᱤᱱᱟᱜ ᱛᱷᱩᱢ ᱫᱟᱲᱮ ᱛᱮ ᱟᱢᱟᱜ ᱜᱚᱥᱚ ᱡᱤᱣᱤ ᱡᱤᱭᱟᱹᱲ ᱨᱩᱣᱟᱹᱲᱟ᱾ ᱩᱱᱠᱤᱱᱟᱜ ᱟᱨᱡᱟᱣ ᱤᱛᱟᱹ ᱞᱮᱜᱮᱡ ᱞᱮᱜᱮᱡ ᱥᱟᱠᱟᱢ ᱥᱟᱜᱮᱱᱚᱜᱼᱟ᱾ ᱟᱢᱟᱜ ᱡᱤᱛᱠᱟᱹᱨ ᱦᱩᱭᱩᱜᱼᱟ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ᱾